ᱡᱚᱭ ᱢᱟᱹᱥᱤ, ᱡᱚᱦᱟᱨ ᱜᱮ ᱥᱟᱱᱟᱢ ᱫᱩᱞᱟᱹᱲᱤᱭᱟᱹ ᱵᱚᱭᱦᱟ ᱢᱤᱥᱨᱟ ᱠᱚ ᱤᱧ ᱥᱮᱫ ᱠᱷᱚᱱ᱾ ᱟᱥᱟᱭ ᱢᱮᱥᱮ ᱱᱟᱯᱟᱭ ᱜᱮᱭᱟᱯᱮ, ᱟᱨ ᱱᱤᱭᱟᱹ ᱦᱤᱞᱳᱜ ᱤᱧ ᱦᱚᱸ ᱵᱮᱥ ᱜᱮ ᱢᱤᱱᱟᱹᱧᱟ, ᱱᱟᱯᱟᱭ ᱜᱮ ᱤᱥᱚᱨ ᱵᱟᱵᱟ ᱫᱟᱭᱟ ᱫᱩᱞᱟᱹᱲ ᱛᱮ᱾ ᱛᱚ ᱛᱮᱦᱮᱧ ᱮᱱ ᱟᱯᱮ ᱠᱚ ᱥᱟᱶ ᱱᱚᱝᱠᱟ ᱜᱟᱯᱟᱞᱢᱟᱨᱟᱣ ᱨᱮᱭᱟᱜ ᱩᱫᱽᱫᱮᱥᱥᱚ ᱫᱚ ᱱᱚᱣᱟ ᱠᱟᱱᱟ ᱡᱮ ᱛᱮᱦᱮᱧ ᱟᱯᱮ ᱥᱟᱱᱟᱢ ᱠᱚ ᱡᱟᱦᱟᱸ ᱛᱤᱱᱟᱹᱜ ᱫᱚ ᱤᱧᱟᱹᱜ ᱵᱷᱤᱰᱤᱭᱳ ᱯᱮ ᱧᱮᱞ ᱮᱫᱟ ᱥᱮ ᱯᱮ ᱥᱟᱵᱥᱠᱨᱟᱭᱤᱵ ᱮᱫᱟ, ᱟᱯᱮ ᱥᱟᱱᱟᱢ ᱠᱚ ᱥᱟᱨᱦᱟᱣ ᱡᱚᱦᱟᱨ ᱤᱧ ᱮᱢᱟ ᱯᱮ ᱠᱟᱱᱟ᱾ ᱟᱹᱰᱤ ᱜᱮ ᱟᱹᱰᱤ ᱥᱟᱨᱦᱟᱣ ᱡᱚᱦᱟᱨ ᱤᱧ ᱮᱢᱟ ᱯᱮ ᱠᱟᱱᱟ, ᱪᱮᱫᱟᱜ ᱡᱮ ᱱᱚᱣᱟ ᱴᱩᱰᱩ ᱫᱚᱞᱟᱱ ᱤᱭᱩᱴᱩᱵᱽ ᱪᱮᱱᱮᱞ ᱨᱮ ᱱᱤᱛᱚᱜ 1000 ᱯᱞᱟᱥ ᱥᱟᱵᱥᱠᱨᱟᱭᱵᱟᱨ ᱦᱩᱭ ᱠᱟᱱᱟ᱾ ᱱᱚᱣᱟ ᱫᱚ ᱮᱠᱮᱱ ᱟᱯᱮ ᱠᱚᱣᱟᱜ ᱜᱚᱲᱚ, ᱟᱯᱮ ᱠᱚᱣᱟᱜ ᱥᱚᱦᱚᱫ ᱠᱷᱟᱹᱛᱤᱨ ᱛᱮᱜᱮ᱾ ᱱᱚᱣᱟ ᱨᱮ ᱤᱧᱟᱹᱜ ᱡᱟᱦᱟᱱᱟᱜ ᱫᱚ ᱵᱟᱹᱱᱩᱜᱼᱟ᱾ ᱡᱩᱫᱤ ᱟᱯᱮ ᱵᱟᱯᱮ ᱜᱚᱲᱚ ᱞᱮᱱᱠᱷᱟᱱ ᱥᱮ ᱵᱟᱯᱮ ᱥᱚᱦᱚᱫ ᱞᱮᱱᱠᱷᱟᱱ, 1000 ᱯᱞᱟᱥ ᱦᱩᱭᱩᱜ ᱨᱮᱭᱟᱜ ᱦᱚᱸ ᱟᱯᱮ ᱠᱚᱣᱟᱜ ᱟᱹᱰᱤ ᱢᱟᱨᱟᱝ ᱵᱚᱨᱫᱟᱱ ᱠᱟᱱᱟ, ᱟᱯᱮ ᱠᱚᱣᱟᱜ ᱟᱹᱰᱤ ᱢᱟᱨᱟᱝ ᱫᱟᱭᱟ ᱫᱩᱞᱟᱹᱲ ᱠᱟᱱᱟ᱾ ᱛᱚ ᱚᱱᱟ ᱥᱮᱫ ᱞᱮᱠᱟᱛᱮ ᱟᱹᱰᱤ ᱜᱮ ᱤᱧ ᱥᱮᱫ ᱠᱷᱚᱱ ᱥᱟᱨᱦᱟᱣ ᱡᱚᱦᱟᱨ ᱤᱧ ᱪᱟᱞ ᱟᱯᱮ ᱠᱟᱱᱟ᱾ ᱱᱤᱛᱚᱜ ᱠᱩᱨᱩᱢᱩᱴᱩ ᱨᱮ ᱢᱤᱱᱟᱹᱧᱟ ᱟᱯᱮ ᱞᱟᱹᱜᱤᱫ ᱱᱟᱣᱟ ᱵᱷᱤᱰᱤᱭᱳ, ᱥᱴᱩᱰᱤᱭᱳ ᱵᱷᱟᱨᱡᱚᱱ ᱩᱰᱩᱠ ᱞᱟᱹᱜᱤᱫ᱾ ᱟᱨ ᱚᱱᱟᱛᱮ ᱱᱮᱦᱚᱨᱤᱧ ᱫᱚᱦᱚᱭᱮᱫᱟ, ᱡᱟᱦᱟᱸ ᱛᱤᱱᱟᱹᱜ ᱜᱮ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱫᱟ, ᱴᱩᱰᱩ ᱫᱚᱞᱟᱱ ᱤᱭᱩᱴᱩᱵᱽ ᱪᱮᱱᱮᱞ, ᱛᱚ ᱥᱟᱵᱥᱠᱨᱟᱭᱤᱵ ᱠᱟᱜ ᱛᱟᱵᱚᱱ ᱯᱮ, ᱡᱮᱢᱚᱱ ᱱᱟᱣᱟ ᱥᱮᱨᱮᱧ, ᱥᱴᱩᱰᱤᱭᱳ ᱵᱷᱟᱨᱡᱚᱱ ᱥᱮᱨᱮᱧ ᱟᱯᱮ ᱯᱮ ᱧᱟᱢ ᱫᱟᱲᱮᱭᱟᱜᱼᱟ᱾ ᱚᱱᱟ ᱥᱮᱨᱮᱧ ᱮᱠᱮᱱ ᱤᱥᱚᱨᱟᱜ ᱢᱚᱦᱤᱢᱟ ᱞᱟᱹᱜᱤᱫ, ᱟᱨ ᱟᱥᱤᱧ ᱫᱚᱦᱚᱭᱮᱫᱟ ᱚᱱᱟ ᱥᱮᱨᱮᱧ ᱥᱮᱫ ᱛᱮ ᱟᱯᱮ ᱥᱟᱱᱟᱢ ᱠᱚ ᱵᱷᱚᱨ ᱯᱮ ᱧᱟᱢᱟ᱾ ᱛᱚ ᱛᱟᱺᱜᱤ ᱨᱮ ᱛᱟᱦᱮᱱ ᱛᱟᱵᱚᱱ ᱯᱮ, ᱡᱟᱹᱨᱩᱲ ᱜᱮ ᱟᱯᱮ ᱞᱟᱹᱜᱤᱫ ᱤᱧ ᱵᱮᱵᱚᱥᱛᱷᱟᱭᱮᱫᱟ, ᱠᱩᱨᱩᱢᱩᱴᱩ ᱨᱮ ᱢᱤᱱᱟᱹᱧᱟ᱾ ᱟᱨ ᱱᱚᱣᱟ ᱪᱮᱱᱮᱞ ᱥᱟᱶ ᱥᱟᱱᱟᱢ ᱠᱚ ᱡᱚᱲᱟᱣ ᱛᱟᱦᱮᱱ ᱯᱮ᱾ ᱴᱷᱤᱠ ᱜᱮᱭᱟ, ᱵᱟᱹᱲᱛᱤ ᱵᱟᱹᱧ ᱨᱚᱲ ᱮᱫᱟ, ᱱᱤᱭᱟᱹ ᱠᱷᱟᱴᱚ ᱜᱟᱯᱟᱞᱢᱟᱨᱟᱣ ᱟᱯᱮ ᱴᱷᱮᱱ ᱤᱧ ᱫᱚᱦᱚ ᱠᱮᱫᱟ᱾ ᱟᱨ ᱥᱟᱱᱟᱢ ᱠᱚ ᱫᱚᱦᱲᱟ ᱛᱮ ᱟᱹᱰᱤ ᱟᱹᱰᱤ ᱥᱟᱨᱦᱟᱣ, ᱛᱤᱱᱟᱹᱜ ᱯᱮ ᱧᱮᱞᱮᱫ ᱠᱟᱱ᱾ ᱱᱤᱭᱟᱹ ᱠᱷᱟᱴᱚ ᱜᱟᱯᱟᱞᱢᱟᱨᱟᱣ ᱠᱟᱛᱮ ᱜᱮ ᱢᱩᱪᱟᱹᱫ ᱠᱟᱱᱟ ᱱᱚᱣᱟ ᱠᱷᱟᱴᱚ ᱵᱷᱤᱰᱤᱭᱳ᱾ ᱢᱟ ᱥᱟᱱᱟᱢ ᱠᱚ ᱫᱚᱦᱲᱟ ᱛᱮ ᱡᱤᱥᱩ ᱢᱟᱨᱟᱝ ᱡᱚᱦᱟᱨ᱾